ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱦᱮᱡ ᱦᱩᱭ ᱟᱠᱟᱱᱟ, ᱯᱟᱹᱪᱷᱞᱟᱹ ᱥᱮᱱ ᱵᱚᱱ ᱧᱮᱞ ᱫᱟᱲᱮᱭᱟᱜ ᱠᱟᱱ, ᱚᱱᱟ ᱫᱚ ᱯᱟᱨᱣᱟ ᱵᱩᱨᱩ ᱠᱟᱱᱟ᱾ ᱯᱟᱨᱣᱟ ᱵᱩᱨᱩ ᱞᱟᱛᱟᱨ ᱢᱟᱱᱵᱤᱨ ᱟᱹᱛᱩ᱾ ᱛᱚ ᱡᱷᱤ ᱚᱲᱟᱜ ᱱᱟᱦᱟᱜ ᱵᱚᱱ ᱦᱮᱡ ᱟᱠᱟᱱᱟ, ᱵᱟᱦᱟ ᱫᱚᱥᱚᱱᱚᱜ ᱠᱟᱱᱟ ᱠᱚ᱾ ᱛᱚ ᱚᱸᱰᱮ ᱜᱮ ᱦᱮᱡ ᱦᱩᱭ ᱟᱠᱟᱱᱟ᱾ ᱟᱨ ᱚᱱᱠᱟ ᱫᱚ ᱦᱚᱞᱟ ᱨᱮ ᱦᱮᱡ ᱦᱩᱭ ᱟᱠᱟᱱᱟ, ᱟᱨ ᱛᱮᱦᱮᱧ ᱫᱚ ᱫᱚᱥᱟᱨ ᱫᱤᱱ ᱠᱟᱱᱟ, ᱢᱮᱱᱫᱚ ᱱᱟᱦᱟᱜ ᱟᱜ ᱨᱟᱲᱟ ᱫᱤᱱ ᱠᱟᱱᱟ᱾ ᱟᱨ ᱱᱚᱛᱮ ᱱᱚᱜᱼᱚᱭ ᱵᱩᱨᱩ ᱫᱷᱟᱨᱮ ᱥᱮᱱ ᱦᱮᱡ ᱦᱩᱭ ᱟᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱛᱮ ᱫᱚ ᱱᱚᱜᱼᱚᱭ ᱵᱩᱨᱩ, ᱱᱩᱠᱩ ᱫᱚ ᱵᱩᱨᱩ ᱫᱤᱥᱚᱢ ᱦᱚᱲ ᱠᱟᱱᱟ ᱠᱚ᱾ ᱱᱚᱣᱟ ᱢᱟ ᱯᱟᱨᱣᱟ ᱵᱩᱨᱩ᱾ ᱟᱨ ᱯᱩᱨᱟᱹ ᱪᱮᱦᱨᱟ ᱱᱚᱜᱼᱚᱭ ᱱᱚᱣᱟ ᱠᱚᱨᱮ ᱢᱩᱨᱩᱫ ᱵᱟᱦᱟ ᱟᱨᱟᱜ ᱜᱮ᱾ ᱛᱚ ᱱᱚᱰᱮ ᱜᱮ ᱱᱟᱦᱟᱜ ᱦᱮᱡ ᱦᱩᱭ ᱟᱠᱟᱱᱟ᱾ ᱟᱨ ᱱᱚᱛᱮ ᱱᱚᱜᱼᱚᱭ ᱚᱲᱟᱜ ᱨᱮᱦᱚᱸ ᱛᱤᱱᱟᱹᱜ ᱮᱢ ᱛᱟᱦᱮᱸ ᱠᱚᱜᱼᱟ, ᱱᱚᱛᱮ ᱫᱟᱬᱟ ᱵᱟᱲᱟ ᱦᱮᱡ ᱦᱩᱭ ᱟᱠᱟᱱᱟ, ᱫᱟᱹᱛᱟᱹᱱᱤ ᱞᱮᱠᱟ᱾ ᱥᱤᱛᱩᱝ ᱠᱟᱱᱟ ᱥᱚᱠᱛᱚ᱾ ᱟᱨ ᱱᱚᱰᱮ ᱫᱚ ᱱᱟᱦᱟᱜ ᱛᱟᱵᱚᱱ ᱚᱱᱠᱟ ᱫᱚ, ᱦᱳᱭ, ᱦᱮᱡ ᱢᱟ ᱦᱚᱞᱟ ᱨᱮ ᱦᱮᱡ ᱦᱩᱭ ᱟᱠᱟᱱᱟ᱾ ᱟᱨ ᱚᱱᱠᱟ ᱟᱹᱰᱤ ᱫᱚ ᱵᱟᱠᱚ ᱨᱟᱹᱥᱠᱟᱹᱭᱟ, ᱡᱟᱦᱟᱸ ᱮᱴᱟᱜ ᱟᱹᱛᱩ ᱠᱚᱨᱮ ᱡᱟᱦᱟᱸ ᱞᱮᱠᱟ ᱨᱟᱹᱥᱠᱟᱹ ᱵᱩᱡᱷᱟᱹᱜᱼᱟ, ᱛᱚ ᱱᱚᱰᱮ ᱫᱚ ᱩᱱᱟᱹᱜ ᱨᱟᱹᱥᱠᱟᱹ ᱵᱟᱝ ᱵᱩᱡᱷᱟᱹᱜᱼᱟ᱾ ᱟᱫᱚ ᱮᱱᱛᱮ ᱨᱮᱦᱚᱸ ᱯᱮᱲᱟ ᱚᱲᱟᱜ ᱢᱟ ᱦᱮᱡ ᱦᱩᱭᱩᱜ ᱜᱮᱭᱟ᱾ ᱚᱱᱠᱟ ᱱᱟᱦᱟᱜ ᱨᱟᱹᱥᱠᱟᱹ ᱫᱚ ᱪᱮᱫ, ᱮᱱᱮᱡ ᱥᱮᱨᱮᱧ ᱠᱚ ᱵᱟᱝ ᱦᱩᱭᱩᱜᱼᱟ, ᱞᱟᱹᱭᱮᱫᱼᱟ ᱠᱚ᱾ ᱦᱳᱭ, ᱪᱮᱫ ᱞᱮᱠᱟ ᱪᱚᱝ ᱟᱠᱚ ᱩᱱᱫᱤᱱ ᱠᱷᱚᱱᱟᱜ ᱮᱱᱮᱡ ᱫᱚ ᱵᱟᱠᱚ ᱮᱱᱮᱡᱼᱟ, ᱚᱱᱟ ᱵᱟᱭ ᱥᱟᱦᱟᱣᱟ ᱥᱮ ᱪᱮᱫ ᱞᱮᱠᱟ, ᱛᱚ ᱢᱮᱱᱟ ᱠᱚ ᱟᱞᱮ ᱟᱹᱛᱩ ᱨᱮᱫᱚ ᱮᱱᱮᱡ ᱠᱚᱫᱚ ᱵᱟᱝ ᱜᱮ, ᱵᱟᱦᱟ ᱦᱚᱸ ᱵᱟᱠᱚ ᱮᱱᱮᱡᱼᱟ᱾ ᱟᱫᱚ ᱡᱚᱢ ᱧᱩ ᱜᱮ ᱦᱮᱡ ᱦᱩᱭ ᱟᱠᱟᱱᱟ, ᱫᱚᱥᱚᱱᱚᱜ ᱠᱟᱱᱟ ᱠᱚ, ᱢᱮᱨᱚᱢ ᱫᱚᱥᱚᱱ ᱵᱟᱦᱟ ᱵᱚᱸᱜᱟ ᱨᱮ᱾ ᱟᱨ ᱛᱚ ᱴᱷᱤᱠ ᱜᱮᱭᱟ ᱛᱟᱵᱚᱱ, ᱟᱨ ᱚᱲᱟᱜ ᱥᱮᱱ ᱵᱚᱱ ᱥᱮᱱ ᱞᱮᱱ ᱜᱮ ᱱᱟᱦᱟᱜ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ ᱱᱤᱛᱚᱜ ᱢᱟ ᱱᱟᱦᱟᱜ ᱱᱚᱜᱼᱚᱭ ᱵᱟᱦᱨᱮ ᱥᱮᱱ ᱨᱮ ᱢᱮᱱᱟᱜ ᱵᱚᱱᱟ, ᱛᱚ ᱮᱠᱞᱟ ᱜᱮ᱾ ᱟᱨ ᱚᱲᱟᱜ ᱥᱮᱱ ᱵᱚᱱ ᱥᱮᱴᱮᱨ ᱞᱮᱱ ᱜᱮ ᱱᱟᱦᱟᱜ᱾ ᱟᱨ ᱱᱚᱰᱮ ᱫᱚ ᱱᱚᱜᱼᱚᱭ ᱯᱟᱨᱣᱟ ᱵᱩᱨᱩ ᱚᱱᱛᱮ ᱫᱚ ᱥᱮᱱ ᱟᱠᱟᱱᱟ, ᱱᱚᱣᱟ ᱫᱚ ᱜᱮᱴ ᱠᱟᱱᱟ᱾ ᱱᱚᱰᱮ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱵᱚᱱ ᱠᱚ, ᱯᱟᱨᱣᱟ ᱠᱚᱠᱚ ᱵᱮᱱᱟᱣ ᱟᱠᱟᱫ ᱠᱚᱣᱟ, ᱯᱟᱨᱣᱟ ᱵᱩᱨᱩ ᱯᱩᱡᱟ ᱯᱤᱴᱷᱚ᱾ ᱟᱨ ᱱᱚᱛᱮ ᱦᱩᱭᱱᱟ ᱡᱟᱢᱫᱟ᱾ ᱟᱨ ᱱᱚᱛᱮ ᱟᱹᱛᱩ ᱫᱚ ᱢᱮᱱᱟᱜᱼᱟ ᱱᱚᱜᱼᱚᱭ᱾ ᱟᱨ ᱱᱚᱰᱮ ᱫᱚ ᱱᱟᱦᱟᱜ ᱢᱮᱥᱟ ᱥᱟᱱᱟ ᱢᱮᱱᱟᱜ ᱟᱠᱟᱫ ᱠᱚᱣᱟ, ᱢᱮᱥᱟ ᱥᱟᱱᱟ ᱟᱹᱛᱩ᱾ ᱟᱨ ᱥᱟᱱᱛᱟᱲ ᱠᱚ, ᱯᱟᱴᱷᱟᱱ ᱠᱚ ᱚᱱᱠᱟ ᱢᱮᱱᱟᱜ ᱟᱠᱟᱫ ᱠᱚᱣᱟ᱾ ᱟᱫᱷᱟᱱ ᱠᱚᱫᱚ ᱥᱟᱱᱛᱟᱲ ᱚᱲᱟᱜ, ᱟᱫᱷᱟᱱ ᱠᱚᱫᱚ ᱚᱱᱟ ᱢᱤᱫ ᱞᱟᱭᱤᱱ ᱛᱮ ᱥᱟᱱᱛᱟᱲ ᱚᱲᱟᱜ, ᱚᱱᱠᱟ ᱫᱚ ᱵᱟᱝᱟ᱾ ᱥᱟᱱᱛᱟᱲ ᱚᱲᱟᱜ ᱟᱨᱦᱚᱸ ᱯᱟᱴᱷᱟᱱ ᱚᱲᱟᱜ ᱚᱱᱠᱟ ᱢᱮᱱᱟᱜ ᱟᱠᱟᱫᱼᱟ᱾ ᱟᱨ ᱟᱵᱚ ᱯᱮᱲᱟ ᱚᱲᱟᱜ ᱫᱚ ᱱᱟᱦᱟᱜ ᱱᱚᱜᱼᱚᱭ ᱱᱚᱰᱮ᱾ ᱱᱚᱜᱼᱚᱭ ᱛᱟᱨᱟᱝ᱾ ᱟᱨ ᱥᱩᱴᱤ ᱧᱮᱞ ᱥᱮ ᱪᱮᱫ ᱞᱮᱠᱟ ᱟᱠᱟ ᱯᱮᱨᱮᱡ ᱟᱠᱟᱱᱟ᱾ ᱱᱚᱜᱼᱚᱭ ᱯᱟᱨᱣᱟ ᱴᱩᱠᱩᱡ ᱯᱩᱨᱟᱹ ᱵᱳᱛᱚᱞ ᱨᱮᱠᱚ ᱟᱠᱟ ᱯᱮᱨᱮᱡ ᱟᱠᱟᱜᱼᱟ᱾ ᱚᱲᱟᱜ ᱛᱮᱵᱚᱱ ᱥᱮᱴᱮᱨᱮᱱᱟ ᱟᱨ ᱯᱮᱲᱟ ᱠᱚᱫᱚ ᱛᱟᱵᱚᱱ ᱦᱚᱞᱟ ᱨᱮᱜᱮ ᱠᱚ ᱨᱩᱣᱟᱹᱲ ᱟᱠᱟᱱᱟ, ᱟᱨᱦᱚᱸ ᱛᱮᱦᱮᱧ ᱦᱟᱸᱜ ᱠᱚ ᱦᱤᱡᱩᱜᱼᱟ᱾ ᱥᱩᱨ ᱯᱮᱲᱟ ᱢᱟ ᱚᱱᱠᱟ ᱜᱮ ᱦᱤᱡᱩᱜ ᱟᱵᱚᱱ, ᱥᱮᱱᱚᱜ ᱟᱵᱚᱱ, ᱡᱚᱢ ᱵᱟᱲᱟ ᱠᱟᱛᱮᱱ ᱨᱩᱣᱟᱹᱲ, ᱟᱨ ᱟᱵᱚ ᱢᱟ ᱱᱟᱜ ᱵᱚᱱ ᱵᱟᱥᱟ ᱟᱠᱟᱱᱟ᱾ ᱡᱤ ᱫᱚ ᱪᱚᱸᱫᱟ ᱵᱟᱲᱟ ᱪᱷᱩᱴᱟᱹᱣ ᱟᱠᱟᱱᱟᱭ ᱮᱠᱞᱟ ᱛᱮᱜᱮ, ᱯᱮᱲᱟ ᱠᱚᱢᱟ ᱡᱚᱛᱚ ᱠᱚ ᱨᱩᱣᱟᱹᱲ ᱪᱟᱵᱟᱭᱮᱱᱟ᱾ ᱪᱮᱫ ᱵᱤᱱ ᱪᱚᱸᱫᱟ ᱠᱮᱜᱼᱟ ᱡᱤ? ᱠᱷᱤᱨᱤ᱾ ᱟᱨ ᱱᱚᱜᱼᱚᱭ ᱠᱷᱤᱨᱤ ᱵᱟᱠᱷᱟᱨ ᱟᱨ ᱥᱟᱢᱟᱱ ᱠᱚ᱾ ᱱᱚᱣᱟ ᱫᱚ ᱠᱟᱡᱩ᱾ ᱱᱚᱣᱟ ᱫᱚ ᱵᱟᱹᱵᱤᱱ ᱟᱛᱟ ᱟᱠᱟᱫ ᱪᱮ? ᱵᱟᱹᱞᱤᱧ ᱞᱟᱜᱟᱣ ᱟᱠᱟᱫᱼᱟ᱾ ᱱᱚᱣᱟ ᱫᱚ ᱟᱛᱟ ᱧᱚᱜ ᱠᱟᱜ ᱵᱤᱱ᱾ ᱦᱳᱭ᱾ ᱟᱨ ᱱᱚᱜᱼᱚ ᱱᱚᱰᱮ ᱱᱟᱦᱟᱜ ᱱᱮᱜᱼᱮ ᱱᱤᱱᱟᱹᱜ ᱵᱚᱱ ᱠᱷᱤᱨᱤᱭᱮᱜᱼᱟ᱾ ᱟᱨ ᱛᱟᱭᱚᱢ ᱛᱮ ᱰᱷᱮᱨ ᱠᱚ ᱦᱤᱡᱩᱜ ᱠᱷᱟᱱ ᱛᱟᱵᱚᱱ ᱯᱮᱲᱟ᱾ ᱫᱟᱜ ᱵᱚᱱ ᱫᱩᱞᱟ᱾ ᱫᱟᱜ ᱵᱚᱱ ᱫᱩᱞᱟ᱾ ᱟᱨ ᱱᱚᱣᱟ ᱫᱚ ᱵᱚᱸᱜᱟ ᱡᱤᱞ᱾ ᱦᱚᱞᱟ ᱥᱟᱨᱮᱡ ᱟᱠᱟᱱᱟ᱾ ᱵᱚᱸᱜᱟ ᱡᱤᱞ ᱱᱚᱣᱟ ᱫᱚ ᱠᱩᱲᱤ ᱵᱟᱠᱷᱨᱟ ᱪᱮ? ᱠᱚᱲᱟ ᱦᱟᱱᱟ ᱠᱩᱲᱤ ᱵᱟᱠᱷᱨᱟ᱾ ᱱᱚᱣᱟ ᱠᱚᱲᱟ ᱵᱟᱠᱷᱨᱟ, ᱱᱚᱣᱟ ᱠᱩᱲᱤ ᱵᱟᱠᱷᱨᱟ᱾ ᱟᱹᱰᱤ ᱜᱟᱱ ᱥᱟᱨᱮᱡ ᱮᱱᱟ᱾ ᱦᱚᱞᱟ ᱵᱟᱠᱚ ᱨᱩᱣᱟᱹᱲ ᱪᱟᱵᱟᱭᱮᱱᱟ ᱯᱮᱲᱟ ᱠᱚᱢᱟ᱾ ᱟᱨ ᱱᱚᱰᱮ ᱫᱚ ᱫᱟᱹᱞ ᱠᱚ᱾ ᱛᱚ, ᱱᱚᱜᱼᱚ ᱱᱚᱝᱠᱟ ᱱᱟᱦᱟᱜ ᱥᱮᱛᱟᱜ ᱱᱟᱥᱛᱟ ᱫᱚ ᱛᱟᱵᱚᱱ᱾ ᱱᱚᱜᱼᱚᱭ ᱱᱚᱰᱮ ᱞᱟᱛᱟᱨ ᱨᱮ ᱱᱚᱜᱼᱚᱭ ᱢᱚᱴᱚᱨ ᱩᱛᱩ ᱜᱷᱩᱜᱽᱱᱤ᱾ ᱦᱮᱸ, ᱟᱹᱰᱤ ᱜᱟᱱ ᱜᱮ ᱢᱮᱱᱟᱜᱼᱟ᱾ ᱟᱨ ᱠᱷᱟᱹᱡᱟᱹᱲᱤ᱾ ᱫᱟᱜ ᱠᱟᱱᱟ᱾ ᱮᱠᱞᱟ ᱛᱮᱜᱮ ᱪᱷᱩᱴᱟᱹᱣ ᱟᱠᱟᱱᱟᱭ ᱡᱷᱤ, ᱟᱨ ᱛᱟᱦᱞᱮ ᱥᱟᱨ ᱮ ᱜᱚᱲᱚ ᱧᱚᱜ ᱟᱠᱟᱫᱮᱭᱟ᱾ ᱪᱮ ᱟᱢ ᱫᱚ ᱛᱤᱸᱜᱩ ᱜᱮ? ᱦᱮᱸ, ᱟᱢ ᱵᱮᱱᱟᱣᱮᱜᱼᱟ? ᱦᱳᱭ᱾ ᱛᱚᱵᱮ ᱡᱚᱢ ᱧᱚᱜ ᱞᱮᱢ᱾ ᱟᱹᱣᱨᱤᱢ ᱡᱚᱢᱟ ᱪᱮ? ᱨᱮᱸᱜᱮᱡ ᱛᱮ ᱵᱟᱠᱷᱟᱱ ᱦᱟᱸᱜ ᱵᱟᱢ ᱜᱟᱱᱟ᱾ ᱟᱨ ᱚᱢᱩᱞ᱾ ᱚᱢᱩᱞ ᱛᱮᱵᱚ ᱠᱷᱤᱨᱤᱭᱟ᱾ ᱟᱨ ᱩᱱᱠᱩ ᱫᱚ ᱦᱟᱸᱜ ᱴᱮᱱᱴ ᱵᱟᱞᱟ ᱛᱟᱵᱚᱱ ᱠᱤᱱ ᱦᱮᱡ ᱮᱱᱟ᱾ ᱟᱹᱰᱤ ᱟᱬᱜᱟᱛ ᱨᱮᱵᱤᱱ ᱦᱮᱡ ᱮᱱᱟ ᱥᱮ? ᱦᱮᱸ? ᱟᱹᱵᱤᱱ? ᱛᱤᱨᱯᱟᱞ ᱦᱚᱞᱟ ᱢᱟᱭ ᱦᱚᱭ ᱠᱮᱫ ᱥᱚᱠᱛᱚ, ᱛᱚ ᱱᱚᱣᱟ ᱠᱤᱱ ᱚᱪᱚᱜ ᱞᱮᱫ ᱛᱟᱦᱮᱱᱟ ᱟᱨ ᱛᱮᱦᱮᱧ ᱫᱚ ᱦᱟᱸᱜ ᱠᱤᱱ ᱱᱚᱣᱟ ᱫᱟᱞᱚᱵᱮᱜᱼᱟ ᱠᱤᱱ᱾ ᱟᱨ ᱱᱩᱭ ᱢᱤᱫᱴᱤᱡ ᱜᱮᱵᱤᱱ ᱟᱹᱜᱩ ᱠᱮᱫᱮᱭᱟ? ᱦᱮᱸ? ᱱᱩᱭ ᱛᱟᱨᱟᱝ᱾ ᱟᱨ ᱱᱚᱣᱟ ᱥᱟᱢᱟᱱ ᱠᱚᱫᱚ ᱱᱟᱦᱟᱜ ᱛᱟᱵᱚᱱ ᱚᱲᱟᱜ ᱠᱷᱚᱱᱟᱜ ᱦᱮᱡ ᱟᱠᱟᱱᱟ, ᱟᱵᱚ ᱚᱲᱟᱜ ᱠᱷᱚᱱᱟᱜ ᱜᱮ ᱟᱹᱜᱩ ᱦᱩᱭ ᱟᱠᱟᱱᱟ᱾ ᱪᱮᱭᱟᱨ ᱠᱚ ᱟᱨ ᱱᱚᱣᱟ ᱱᱚᱜᱼᱚᱭ ᱪᱚᱸᱫᱟ ᱦᱟᱜ ᱠᱚ, ᱱᱮᱜᱼᱮ ᱱᱤᱱᱟᱹᱜ ᱜᱮᱥ ᱠᱚ᱾ ᱚᱸᱰᱮ ᱛᱚᱞ ᱢᱮ᱾ ᱪᱮᱭᱟᱨ ᱤᱧ ᱟᱹᱜᱩ ᱟᱢᱟ᱾ ᱦᱮᱸ? ᱟᱨ ᱱᱤᱛᱚᱝ ᱪᱚᱸᱫᱟ ᱵᱟᱲᱟ ᱱᱟᱦᱟᱜ ᱮᱦᱚᱵᱚᱜᱼᱟ᱾ ᱱᱩᱠᱤᱱ ᱜᱮ ᱱᱟᱦᱟᱜ ᱛᱟᱵᱚᱱ ᱪᱚᱸᱫᱟᱭᱟᱠᱤᱱ᱾ ᱪᱮ? ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ᱾ ᱟᱨ ᱯᱮᱲᱟ ᱚᱲᱟᱜ ᱠᱷᱚᱱᱟᱜ ᱫᱚ ᱮᱱᱟᱝ ᱵᱚᱱ ᱦᱮᱡ ᱨᱩᱣᱟᱹᱲ ᱞᱮᱱ ᱛᱟᱦᱮᱱᱚᱜ᱾ ᱟᱨ ᱱᱤᱛᱚᱝ ᱫᱚ ᱱᱟᱦᱟᱜ ᱟᱨᱦᱚᱸ ᱥᱮᱱ ᱨᱩᱣᱟᱹᱲ ᱦᱩᱭᱩᱜ ᱠᱟᱱᱟ᱾ ᱱᱚᱛᱮ ᱨᱮ ᱟᱭᱳ ᱢᱮᱱᱟᱭᱟ ᱯᱟᱹᱪᱷᱞᱟᱹ ᱥᱮᱱ ᱨᱮ᱾ ᱟᱨ ᱦᱚᱞᱟ ᱫᱚ ᱛᱟᱦᱮᱱ ᱵᱟᱭ ᱥᱮᱱ ᱞᱮᱱᱟ ᱟᱭᱳ ᱫᱚ, ᱟᱵᱚ ᱜᱮᱵᱚᱱ ᱥᱮᱱ ᱞᱮᱱᱟ᱾ ᱟᱫᱚ ᱛᱮᱦᱮᱧ ᱫᱚ ᱡᱚᱛᱚ ᱦᱚᱲ ᱥᱮᱱ ᱦᱩᱭᱩᱜ ᱠᱟᱱᱟ᱾ ᱟᱨ ᱱᱚᱜᱼᱚᱭ ᱛᱟᱲᱟᱢ ᱛᱮᱞᱤᱧ ᱥᱮᱱᱚᱜ ᱠᱟᱱᱟ᱾ ᱱᱚᱰᱮ ᱫᱚ ᱥᱩᱨ ᱜᱮᱫᱚ᱾ ᱟᱨ ᱥᱩᱨ ᱯᱮᱲᱟ ᱫᱚ ᱚᱱᱠᱟ ᱜᱮ ᱦᱤᱡᱩᱜ ᱦᱮᱡ ᱧᱚᱜᱟᱢ ᱠᱟᱹᱴᱤᱡ, ᱚᱲᱟᱜ ᱠᱚᱢ ᱧᱮᱞ ᱤᱫᱤ ᱧᱚᱜᱟ, ᱟᱨ ᱫᱚᱦᱲᱟ ᱨᱩᱣᱟᱹᱲ ᱦᱩᱭᱩᱜᱼᱟ᱾ ᱛᱚ ᱱᱤᱛᱚᱝ ᱥᱮᱱ ᱦᱩᱭᱩᱜ ᱠᱟᱱᱟ ᱱᱟᱦᱟᱜ, ᱟᱨ ᱯᱩᱨᱟᱹ ᱥᱟᱢᱱᱟ ᱥᱤᱛᱩᱝ᱾